ᱠᱤᱱ, ᱩᱱᱠᱤᱱ ᱫᱚ ᱮᱱᱮᱡ ᱥᱮᱨᱮᱧ ᱵᱚᱸᱜᱟ ᱵᱩᱨᱩ ᱠᱟᱱᱟ ᱠᱤᱱ᱾ ᱛᱮᱦᱮᱧ ᱟᱹᱰᱤ ᱟᱢᱫᱟ ᱢᱟᱹᱱᱢᱤ ᱱᱚᱜᱼᱚᱭ ᱡᱮ ᱢᱚᱰᱟᱨᱱ ᱡᱟᱦᱟᱸ ᱥᱮᱨᱮᱧ ᱠᱟᱱᱟ, ᱵᱟᱠᱚ ᱵᱟᱲᱟᱭᱟ ᱢᱚᱰᱟᱨᱱ ᱥᱮᱨᱮᱧ ᱫᱚ ᱚᱠᱚᱭ ᱵᱚᱸᱜᱟ ᱛᱷᱩᱢ ᱟᱥᱤᱥ ᱛᱮᱵᱚᱱ ᱧᱟᱢ ᱟᱠᱟᱫᱼᱟ᱾ ᱡᱟᱦᱟᱸᱭ ᱵᱤᱫᱩ ᱵᱟᱵᱟ, ᱛᱮᱦᱮᱧ ᱥᱟᱱᱛᱟᱲ ᱥᱟᱶᱛᱟ ᱨᱮ ᱡᱟᱦᱟᱸ ᱜᱮ ᱫᱚᱝ, ᱞᱟᱜᱽᱲᱮ, ᱵᱟᱦᱟ, ᱥᱚᱨᱦᱟᱭ, ᱮᱱᱮᱡ ᱥᱮᱨᱮᱧ ᱠᱚ ᱢᱮᱱᱟᱜ ᱛᱟᱵᱚᱱᱟ, ᱵᱤᱫᱩ ᱪᱟᱸᱫᱟᱱ ᱚᱱᱚᱞ ᱵᱚᱸᱜᱟ ᱛᱷᱩᱢ ᱟᱥᱤᱥ ᱛᱮᱜᱮ ᱧᱟᱢ ᱟᱠᱟᱱᱟ᱾ ᱩᱱᱠᱤᱱ ᱜᱮ ᱮᱱᱮᱡ ᱥᱮᱨᱮᱧ ᱵᱚᱸᱜᱟ ᱵᱩᱨᱩ ᱠᱟᱱᱟ ᱠᱤᱱ᱾ ᱛᱮᱦᱮᱧ ᱡᱟᱦᱟᱸ ᱢᱚᱰᱟᱨᱱ ᱡᱟᱦᱟᱸ ᱨᱟᱦᱟ ᱠᱟᱱᱟ, ᱚᱱᱟ ᱫᱚ ᱪᱟᱸᱫᱟᱱ ᱟᱭᱳ, ᱪᱟᱸᱫᱟᱱ ᱟᱭᱳ ᱛᱷᱩᱢ ᱟᱥᱤᱥ ᱜᱮ ᱡᱟᱦᱟᱸ ᱢᱚᱰᱟᱨᱱ ᱨᱟᱦᱟᱭ ᱥᱮᱨᱮᱧ ᱦᱚᱪᱚ ᱵᱚᱱᱟ᱾ ᱛᱮᱦᱮᱧ ᱟᱹᱞᱤᱧ ᱡᱟᱦᱟᱸ ᱜᱮ ᱵᱚᱸᱜᱟ ᱵᱩᱨᱩ ᱠᱟᱛᱷᱟ ᱠᱚᱞᱤᱧ ᱧᱟᱢ ᱟᱠᱟᱫ, ᱪᱟᱸᱫᱟᱱ ᱟᱭᱳ ᱥᱟᱞᱟᱜ ᱨᱚᱯᱚᱲ ᱠᱟᱛᱮ ᱜᱮᱞᱤᱧ ᱧᱟᱢ ᱟᱠᱟᱫᱼᱟ᱾ ᱡᱟᱦᱟᱸ ᱴᱨᱮᱰᱤᱥᱚᱱᱟᱞ ᱡᱟᱦᱟᱸ ᱥᱮᱨᱮᱧ ᱠᱚ, ᱚᱱᱟ ᱫᱚ ᱵᱤᱫᱩ ᱵᱟᱵᱟ ᱥᱚᱵ ᱥᱚᱢᱚᱭ ᱟᱡ ᱥᱟᱶᱨᱮ ᱵᱤᱫᱩ ᱵᱟᱵᱟ ᱥᱟᱵ ᱦᱩᱭᱩᱜ ᱠᱟᱱᱟ ᱵᱟᱱᱟᱢ, ᱟᱨ ᱵᱟᱱᱟᱢ ᱟᱛᱮ ᱛᱤᱨᱭᱳ ᱟᱛᱮ ᱡᱟᱦᱟᱸ ᱴᱨᱮᱰᱤᱥᱚᱱᱟᱞ ᱥᱮᱨᱮᱧ ᱫᱚ ᱩᱱᱤ ᱜᱮ, ᱢᱮᱱᱠᱷᱟᱱ ᱡᱟᱦᱟᱸ ᱵᱟᱱᱟᱢ, ᱚᱱᱟ ᱫᱚ ᱵᱤᱫᱩ ᱵᱟᱵᱟ ᱥᱟᱵ ᱠᱟᱫᱟ᱾ ᱛᱚᱵᱮ ᱪᱚᱞᱚ, ᱢᱩᱪᱟᱹᱫ ᱨᱮ ᱢᱤᱫᱴᱟᱝ ᱵᱚᱱ ᱥᱮᱨᱮᱧᱟ, ᱟᱨ ᱥᱮᱨᱮᱧ ᱛᱟᱞᱟ ᱛᱮᱜᱮ ᱛᱮᱦᱮᱧᱟᱜ ᱡᱟᱦᱟᱸ ᱡᱤᱣᱤ ᱥᱟᱱᱛᱤ, ᱜᱷᱟᱨᱚᱸᱡᱽ ᱥᱟᱱᱛᱤ, ᱵᱚᱸᱜᱟ ᱫᱟᱲᱮ ᱜᱟᱞᱚᱪ, ᱵᱚᱸᱜᱟ ᱵᱩᱨᱩ ᱜᱟᱞᱚᱪ ᱟᱠᱷᱲᱟ ᱱᱚᱰᱮ ᱜᱮᱵᱚᱱ ᱛᱷᱩᱠᱩᱢ ᱫᱚᱦᱚᱭᱟ᱾ ᱪᱚᱞᱚ, ᱡᱷᱚᱛᱚ ᱜᱮ ᱥᱮᱨᱮᱧ ᱛᱟᱵᱚᱱ ᱯᱮ, ᱦᱮᱸ ᱥᱮ? ᱛᱩᱦᱤᱞᱳ ᱟᱵᱚᱱ, ᱛᱩᱦᱤᱞᱳ ᱟᱵᱚᱱ, ᱵᱚᱸᱜᱟ ᱵᱩᱨᱩ ᱥᱮᱵᱟ ᱠᱟᱹᱢᱤ ᱨᱮ ᱛᱩᱦᱤᱞᱳ ᱟᱵᱚᱱ᱾ ᱛᱩᱦᱤᱞᱳ ᱟᱵᱚᱱ, ᱛᱩᱦᱤᱞᱳ ᱟᱵᱚᱱ, ᱵᱚᱸᱜᱟ ᱵᱩᱨᱩ ᱥᱮᱵᱟ ᱠᱟᱹᱢᱤ ᱨᱮ ᱛᱩᱦᱤᱞᱳ ᱟᱵᱚᱱ᱾ ᱵᱟᱹᱲᱤᱡ ᱠᱟᱹᱢᱤ, ᱵᱟᱹᱲᱤᱡ ᱡᱚᱢ ᱧᱩ ᱫᱮᱵᱚᱱ ᱵᱟᱹᱜᱤᱭᱟ᱾ ᱵᱟᱹᱲᱤᱡ ᱠᱟᱹᱢᱤ, ᱵᱟᱹᱲᱤᱡ ᱡᱚᱢ ᱧᱩ ᱫᱮᱵᱚᱱ ᱵᱟᱹᱜᱤᱭᱟ᱾ ᱵᱷᱟᱜᱮ ᱠᱟᱹᱢᱤ, ᱵᱷᱟᱜᱮ ᱡᱚᱢ ᱧᱩ ᱨᱮ ᱫᱮᱵᱚᱱ ᱛᱚᱦᱮᱞᱚᱜᱼᱟ᱾ ᱛᱚᱦᱮᱞᱚᱜ ᱟᱵᱚᱱ, ᱛᱚᱦᱮᱞᱚᱜ ᱟᱵᱚᱱ, ᱵᱚᱸᱜᱟ ᱠᱟᱹᱢᱤ ᱢᱟᱨᱟᱝ ᱠᱟᱹᱢᱤ ᱵᱟᱵᱚᱱ ᱟᱹᱲᱤᱥᱚᱜ, ᱵᱚᱸᱜᱟ ᱵᱩᱨᱩ ᱮᱱᱮᱡ ᱥᱮᱨᱮᱧ ᱨᱮᱵᱚᱱ ᱛᱳᱦᱮᱞᱚᱜᱼᱟ᱾ ᱛᱳᱦᱮᱞᱚᱜᱼᱟ ᱵᱚᱱ, ᱛᱳᱦᱮᱞᱚᱜᱼᱟ ᱵᱚᱱ, ᱵᱚᱸᱜᱟ ᱵᱩᱨᱩ ᱥᱮᱵᱟ ᱠᱟᱹᱢᱤ ᱨᱮ ᱛᱳᱦᱮᱞᱚᱜᱼᱟ ᱵᱚᱱ᱾ ᱛᱳᱦᱮᱞᱚᱜᱼᱟ ᱵᱚᱱ, ᱛᱳᱦᱮᱞᱚᱜᱼᱟ ᱵᱚᱱ, ᱵᱚᱸᱜᱟ ᱵᱩᱨᱩ ᱥᱮᱵᱟ ᱠᱟᱹᱢᱤ ᱨᱮ ᱛᱳᱦᱮᱞᱚᱜᱼᱟ ᱵᱚᱱ᱾ ᱤᱧ ᱡᱤᱣᱤ ᱨᱮᱱᱟᱜ ᱢᱟᱨᱟᱝ ᱥᱩᱠ ᱫᱚ ᱵᱚᱸᱜᱟ ᱵᱩᱨᱩ ᱠᱟᱹᱢᱤ᱾ ᱡᱤᱣᱤ ᱨᱮᱱᱟᱜ ᱢᱟᱨᱟᱝ ᱥᱩᱠ ᱫᱚ ᱵᱚᱸᱜᱟ ᱵᱩᱨᱩ ᱠᱟᱹᱢᱤ᱾ ᱨᱟᱹᱥᱠᱟᱹ ᱥᱟᱞᱟᱜ ᱠᱟᱹᱢᱤᱭᱟᱵᱚᱱ ᱵᱟᱵᱚᱱ ᱰᱷᱤᱞᱟᱹᱢᱤ᱾ ᱛᱳᱦᱮᱞᱚᱜᱼᱟ ᱵᱚᱱ, ᱛᱳᱦᱮᱞᱚᱜᱼᱟ ᱵᱚᱱ, ᱵᱚᱸᱜᱟ ᱵᱩᱨᱩ ᱥᱮᱵᱟ ᱠᱟᱹᱢᱤ ᱨᱮ ᱛᱳᱦᱮᱞᱚᱜᱼᱟ ᱵᱚᱱ᱾ ᱛᱳᱦᱮᱞᱚᱜᱼᱟ ᱵᱚᱱ, ᱛᱳᱦᱮᱞᱚᱜᱼᱟ ᱵᱚᱱ, ᱵᱚᱸᱜᱟ ᱵᱩᱨᱩ ᱥᱮᱵᱟ ᱠᱟᱹᱢᱤ ᱨᱮ ᱛᱳᱦᱮᱞᱚᱜᱼᱟ ᱵᱚᱱ᱾ ᱥᱤᱨᱡᱚᱱᱤᱭᱟᱹ ᱵᱤᱫᱩ ᱵᱟᱵᱟ ᱪᱟᱸᱫᱟᱱ ᱟᱭᱳ ᱦᱤᱛ ᱞᱟᱹᱭ᱾ ᱢᱟᱨᱟᱝ ᱵᱩᱨᱩ ᱡᱟᱦᱮᱨ ᱟᱭᱳ ᱢᱚᱬᱮ ᱠᱚ ᱛᱩᱨᱩᱭ ᱠᱚ ᱦᱤᱛ ᱞᱟᱹᱭ᱾ ᱫᱷᱚᱨᱚᱢ ᱜᱚᱸᱥᱟᱭ, ᱫᱷᱚᱨᱚᱢ ᱜᱚᱸᱥᱟᱭ, ᱞᱤᱴᱟᱹ ᱜᱚᱸᱥᱟᱭ ᱦᱤᱛ ᱞᱟᱹᱭ᱾ ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱥᱟᱱᱛᱟᱲ ᱵᱚᱱ ᱞᱮᱠᱟᱛᱮ ᱫᱮᱵᱚᱱ ᱛᱟᱦᱮᱱᱟ᱾ ᱫᱮᱵᱚᱱ ᱛᱟᱦᱮᱱᱟ, ᱫᱮᱵᱚᱱ ᱛᱟᱦᱮᱱᱟ᱾ ᱧᱩ ᱵᱩᱞ ᱛᱚᱞ ᱠᱟᱛᱮ ᱫᱟᱞ ᱵᱚᱞ ᱯᱩᱞᱤᱥ ᱞᱮᱠᱟ ᱵᱚᱛᱚᱨ ᱵᱚᱛᱚᱨ ᱟᱫᱚ ᱵᱟᱵᱚᱱ ᱛᱟᱦᱮᱱᱟ᱾ ᱟᱫᱚ ᱵᱟᱵᱚᱱ ᱛᱟᱦᱮᱱᱟ, ᱟᱫᱚ ᱵᱟᱵᱚᱱ ᱛᱟᱦᱮᱱᱟ᱾ ᱟᱵᱚ ᱡᱟᱦᱮᱨ ᱵᱚᱸᱜᱟ ᱵᱩᱨᱩ ᱪᱚᱨᱚᱱ ᱜᱟᱲ ᱯᱟᱹᱛᱭᱟᱹᱣ ᱜᱟᱲ ᱨᱮ ᱫᱮᱵᱚᱱ ᱫᱚᱦᱚᱭᱟ᱾ ᱫᱮᱵᱚᱱ ᱫᱚᱦᱚᱭᱟ, ᱫᱮᱵᱚᱱ ᱫᱚᱦᱚᱭᱟ᱾ ᱵᱟᱹᱲᱤᱡ ᱦᱚᱲᱟᱜ ᱠᱟᱛᱷᱟ ᱵᱟᱵᱚᱱ ᱟᱸᱡᱚᱢᱟ᱾ ᱵᱟᱵᱚᱱ ᱟᱸᱡᱚᱢᱟ, ᱵᱟᱵᱚᱱ ᱟᱸᱡᱚᱢᱟ᱾ ᱥᱮᱛᱟ ᱥᱤᱢ ᱥᱩᱠᱨᱤ ᱞᱮᱠᱟ ᱵᱚᱸᱜᱟ ᱵᱩᱨᱩ ᱵᱟᱝ ᱥᱮᱵᱟ ᱠᱟᱛᱮ ᱟᱫᱚ ᱵᱟᱵᱚᱱ ᱛᱟᱦᱮᱱᱟ᱾ ᱟᱫᱚ ᱵᱟᱵᱚᱱ ᱛᱟᱦᱮᱱᱟ, ᱟᱫᱚ ᱵᱟᱵᱚᱱ ᱛᱟᱦᱮᱱᱟ᱾ ᱜᱷᱟᱨᱚᱸᱡᱽ ᱨᱮᱱᱟᱜ ᱥᱟᱱᱟᱢ ᱠᱟᱹᱢᱤ ᱵᱟᱨ ᱜᱟᱰᱟ ᱞᱮᱠᱟ ᱡᱷᱚᱛᱚ ᱠᱚᱛᱮ ᱫᱟᱹᱲ ᱟᱛᱮ ᱵᱚᱱ ᱠᱟᱹᱢᱤᱭᱟ᱾ ᱫᱟᱹᱲ ᱟᱛᱮ ᱵᱚᱱ ᱠᱟᱹᱢᱤᱭᱟ, ᱫᱟᱹᱲ ᱟᱛᱮ ᱵᱚᱱ ᱠᱟᱹᱢᱤᱭᱟ᱾ ᱡᱟᱹᱛᱤ ᱛᱟᱢ, ᱫᱷᱚᱨᱚᱢ ᱛᱟᱢ, ᱩᱯᱨᱩᱢ ᱛᱟᱢ, ᱫᱚᱦᱚᱭ ᱛᱟᱢ, ᱥᱟᱱᱛᱟᱲ ᱵᱚᱸᱜᱟ ᱛᱟᱢ, ᱥᱤᱠᱟᱹᱲ ᱠᱚ ᱛᱟᱢ ᱥᱮᱵᱟ ᱠᱚ ᱛᱟᱢ᱾ ᱚᱡᱷᱟ ᱵᱚᱸᱜᱟ, ᱥᱮᱸᱫᱽᱨᱟ ᱵᱚᱸᱜᱟ, ᱰᱟᱹᱱ ᱵᱚᱸᱜᱟ, ᱵᱟᱹᱲᱤᱡ ᱵᱚᱸᱜᱟ, ᱮᱴᱟᱜ ᱡᱟᱹᱛᱤ ᱪᱷᱟᱹᱛᱤᱠ ᱵᱚᱸᱜᱟ ᱵᱟᱵᱚᱱ ᱥᱮᱵᱟ ᱠᱚ᱾ ᱵᱟᱵᱚᱱ ᱥᱮᱵᱟ ᱠᱚ, ᱵᱟᱵᱚᱱ ᱥᱮᱵᱟ ᱠᱚ᱾ ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱡᱟᱦᱮᱨ ᱵᱚᱸᱜᱟ ᱜᱮ ᱫᱮ ᱫᱮᱵᱚᱱ ᱥᱮᱵᱟ ᱠᱚ᱾ ᱫᱮ ᱫᱮᱵᱚᱱ ᱥᱮᱵᱟ ᱠᱚ, ᱫᱮ ᱫᱮᱵᱚᱱ ᱥᱮᱵᱟ ᱠᱚ᱾ ᱢᱟᱹᱡᱷᱤ ᱜᱚᱰᱮᱛ ᱱᱟᱭᱠᱮ ᱡᱚᱜᱽ ᱢᱟᱹᱡᱷᱤ ᱯᱟᱨᱟᱱᱤᱠ ᱯᱟᱨᱜᱟᱱᱟ ᱠᱚ ᱢᱟᱱᱟᱣ ᱜᱩᱱᱟᱹᱣ ᱠᱟᱛᱮ ᱫᱮ ᱫᱮᱵᱚᱱ ᱛᱟᱦᱮᱱᱟ᱾ ᱫᱮ ᱫᱮᱵᱚᱱ ᱛᱟᱦᱮᱱᱟ, ᱫᱮ ᱫᱮᱵᱚᱱ ᱛᱟᱦᱮᱱᱟ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱹᱡᱷᱤ, ᱢᱟᱹᱡᱷᱤ, ᱛᱤᱞᱠᱟᱹ ᱢᱟᱹᱡᱷᱤ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱷᱩᱞᱳ ᱡᱷᱟᱱᱚ ᱡᱤᱛᱠᱟᱹᱨ᱾ ᱡᱤᱛᱠᱟᱹᱨ, ᱡᱤᱛᱠᱟᱹᱨ᱾ ᱨᱚᱜᱷᱩᱱᱟᱛᱷ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱹᱫᱷᱩ ᱨᱟᱢᱪᱟᱸᱫᱽ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱟᱦᱮᱨ ᱵᱚᱸᱜᱟ ᱥᱟᱱᱛᱟᱲ ᱠᱚ᱾ ᱪᱮᱸᱜᱷᱟᱜ ᱯᱮ, ᱪᱮᱸᱜᱷᱟᱜ ᱯᱮ᱾ ᱢᱟᱨᱟᱝ ᱵᱩᱨᱩ ᱡᱟᱦᱮᱨ ᱟᱭᱳ ᱢᱚᱬᱮ ᱠᱚ ᱛᱩᱨᱩᱭ ᱠᱚ ᱦᱤᱛ ᱞᱟᱹᱭ᱾ ᱠᱚᱨᱚᱢ ᱜᱚᱸᱥᱟᱭ, ᱫᱷᱚᱨᱚᱢ ᱜᱚᱸᱥᱟᱭ, ᱞᱤᱴᱟᱹ ᱜᱚᱸᱥᱟᱭ ᱦᱤᱛ ᱞᱟᱹᱭ᱾ ᱥᱤᱨᱡᱚᱱᱤᱭᱟᱹ ᱵᱤᱫᱩ ᱯᱟᱨᱜᱟᱱᱟ ᱟᱭᱳ ᱦᱤᱛ ᱞᱟᱹᱭ᱾ ᱛᱮᱦᱮᱧᱟᱜ ᱡᱟᱦᱟᱸ ᱜᱷᱟᱨᱚᱸᱡᱽ ᱥᱟᱱᱛᱤ ᱵᱚᱸᱜᱟ ᱵᱩᱨᱩ ᱜᱟᱞᱚᱪ ᱟᱠᱷᱲᱟ ᱱᱚᱰᱮ ᱜᱮᱵᱚ ᱛᱷᱩᱠᱩᱢ ᱫᱚᱦᱚ ᱠᱮᱜᱼᱟ᱾ ᱟᱹᱰᱤ ᱩᱛᱟᱹᱨ ᱠᱟᱛᱷᱟ ᱠᱚ ᱛᱟᱦᱮᱸ ᱠᱟᱱᱟ, ᱢᱮᱱᱠᱷᱟᱱ ᱟᱵᱚᱨᱮᱱ ᱱᱮᱣᱛᱟ ᱯᱮᱲᱟ ᱠᱚ ᱥᱚᱦᱚᱡ ᱟᱠᱟᱱ ᱛᱟᱵᱚᱱᱟ᱾ ᱩᱱᱠᱩ ᱟᱛᱟᱝ ᱫᱟᱨᱟᱢ ᱟᱹᱜᱩ ᱠᱚᱣᱟ᱾ ᱥᱟᱹᱨᱤ ᱥᱟᱶᱛᱟ ᱥᱩᱥᱟᱹᱨᱤᱭᱟᱹ ᱠᱟᱱᱟ ᱠᱚ, ᱡᱟᱦᱟᱸ ᱠᱷᱟᱹᱛᱤᱨ ᱥᱟᱶᱛᱟ ᱠᱟᱹᱢᱤ ᱛᱮ ᱡᱚᱯᱲᱟᱣ ᱢᱮᱱᱟᱜ ᱠᱚᱣᱟ᱾ ᱡᱟᱦᱟᱸ ᱜᱮ, ᱡᱟᱦᱟᱸ ᱵᱟᱹᱲᱤᱡ ᱫᱟᱜ ᱥᱮᱱ ᱡᱚᱢ ᱵᱟᱨᱦᱮ ᱡᱚᱢ ᱢᱚᱱᱮ ᱠᱟᱛᱮ ᱵᱚᱱ ᱛᱮᱜ ᱜᱤᱰᱤᱭᱟ, ᱚᱠᱟ ᱞᱮᱠᱟ ᱵᱚᱱ ᱛᱮᱜᱮᱜᱼᱟ, ᱚᱱᱠᱟ ᱵᱚᱱ ᱛᱮᱜ ᱢᱟ᱾ ᱵᱷᱟᱜᱮ ᱡᱚᱢ ᱧᱩ ᱨᱮ ᱛᱩᱞᱩᱡ ᱵᱚᱱ ᱛᱟᱦᱮᱱ ᱢᱟ, ᱵᱷᱟᱜᱮ ᱵᱚᱸᱜᱟ ᱫᱮᱵᱟ ᱥᱮᱵᱟ ᱨᱮ ᱛᱩᱞᱩᱡ ᱵᱚᱱ ᱛᱟᱦᱮᱱ ᱢᱟ, ᱵᱷᱟᱜᱮ ᱮᱱᱮᱡ ᱥᱮᱨᱮᱧ ᱨᱮ ᱛᱩᱞᱩᱡ ᱵᱚᱱ ᱛᱟᱦᱮᱱ ᱢᱟ, ᱟᱨ ᱵᱚᱸᱜᱟ ᱵᱩᱨᱩ ᱥᱟᱞᱟᱜ ᱟᱵᱚᱣᱟᱜ ᱡᱟᱦᱟᱸ ᱥᱟᱹᱜᱟᱹᱭ, ᱡᱟᱦᱟᱸ ᱫᱩᱞᱟᱹᱲ ᱥᱟᱹᱜᱟᱹᱭ ᱵᱚᱱ ᱫᱚᱦᱚᱭ ᱢᱟ᱾ ᱵᱚᱸᱜᱟ ᱵᱩᱨᱩ ᱟᱨ ᱢᱟᱹᱱᱢᱤ ᱛᱟᱞᱟᱨᱮ ᱡᱩᱫᱤ ᱢᱟᱱᱟᱣ ᱜᱩᱱᱟᱹᱣ ᱵᱟᱝ ᱛᱟᱦᱮᱱᱟ, ᱛᱮᱦᱮᱧ ᱢᱟᱹᱱᱢᱤ ᱢᱟᱹᱱᱢᱤ ᱛᱟᱞᱟᱨᱮ ᱢᱟᱱᱟᱣ ᱜᱩᱱᱟᱹᱣ ᱵᱟᱝ ᱛᱟᱦᱮᱱᱟ᱾ ᱡᱟᱦᱟᱸᱭ ᱥᱟᱹᱨᱤ ᱥᱟᱶᱛᱟ ᱥᱩᱥᱟᱹᱨᱤᱭᱟᱹ ᱠᱟᱱᱟᱭ, ᱩᱱᱠᱩ ᱫᱚᱵᱚᱱ ᱥᱟᱨᱦᱟᱣ ᱠᱚᱢᱟ, ᱩᱱᱠᱩ ᱫᱚᱵᱚᱱ ᱜᱚᱲᱚ ᱟᱠᱚᱢᱟ᱾ ᱡᱟᱦᱟᱸᱭ ᱥᱩᱥᱟᱹᱨᱤᱭᱟᱹ ᱠᱚ, ᱥᱟᱱᱛᱟᱲ ᱥᱟᱶᱛᱟ ᱨᱮᱱ ᱥᱩᱥᱟᱹᱨᱤᱭᱟᱹ ᱠᱚ, ᱥᱟᱱᱛᱟᱲ ᱥᱚᱢᱟᱡᱽ ᱤᱫᱤ ᱠᱟᱛᱮ ᱵᱟᱧᱪᱟᱣ ᱞᱟᱹᱜᱤᱫ ᱠᱚ ᱠᱟᱹᱢᱤᱭᱮᱫᱼᱟ, ᱩᱱᱠᱩ ᱵᱚᱱ ᱥᱚᱱᱢᱟᱱ ᱟᱠᱚᱢᱟ᱾ ᱛᱮᱦᱮᱧ ᱡᱟᱦᱟᱸᱭ ᱥᱩᱥᱟᱹᱨᱤᱭᱟᱹ ᱠᱚ ᱵᱚᱛᱚᱨ ᱵᱚᱛᱚᱨ ᱠᱚ ᱠᱟᱹᱢᱤᱭᱮᱫ ᱛᱟᱵᱚᱱᱟ, ᱩᱱᱠᱩ ᱡᱩᱫᱤ ᱟᱠᱚ ᱥᱟᱶ ᱨᱮᱵᱚᱱ ᱛᱟᱦᱮᱱᱟ, ᱛᱟᱦᱞᱮ ᱩᱱᱠᱩ ᱠᱩᱞ ᱛᱟᱹᱨᱩᱵ ᱞᱮᱠᱟ ᱥᱟᱦᱚᱥ ᱠᱟᱛᱮ ᱠᱚ ᱠᱟᱹᱢᱤᱭᱟ᱾ ᱟᱨ ᱥᱟᱹᱨᱤ ᱥᱟᱶᱛᱟ ᱥᱩᱥᱟᱹᱨᱤᱭᱟᱹ ᱫᱚ ᱥᱮᱴᱮᱨᱚᱜᱼᱟ ᱠᱚ, ᱫᱷᱚᱨᱚᱢ ᱞᱚᱴᱟ ᱫᱟᱜ ᱥᱟᱹᱠᱷᱤ ᱥᱟᱢᱟᱝ ᱨᱮ ᱜᱟᱞᱚᱪᱟᱠᱚ, ᱵᱚᱸᱜᱟ ᱵᱩᱨᱩ ᱥᱟᱹᱠᱷᱤ ᱥᱟᱢᱟᱝ ᱨᱮ᱾ ᱟᱨ ᱥᱟᱹᱨᱤ ᱥᱟᱶᱛᱟ ᱥᱩᱥᱟᱹᱨᱤᱭᱟᱹ ᱦᱚᱲ ᱫᱚ ᱠᱟᱹᱡ ᱠᱚᱥᱴᱚ ᱢᱮᱱᱟᱜ ᱨᱮᱦᱚᱸ, ᱢᱮᱱᱠᱷᱟᱱ ᱥᱟᱶᱛᱟ ᱥᱚᱢᱟᱡᱽ ᱛᱟᱞᱟᱨᱮ ᱡᱚᱞᱚᱜ ᱤᱯᱤᱞ ᱞᱮᱠᱟ ᱰᱤᱜᱽ ᱰᱤᱜᱽ ᱠᱚ ᱡᱚᱞᱚᱜᱼᱟ, ᱰᱤᱜᱽ ᱰᱤᱜᱽ ᱠᱚ ᱢᱟᱨᱥᱟᱞᱚᱜᱼᱟ᱾ ᱱᱚᱜᱼᱚᱭ ᱵᱚᱱ ᱧᱮᱞᱮᱫ ᱠᱚᱣᱟ ᱡᱟᱦᱟᱸ ᱥᱟᱹᱨᱤ ᱥᱟᱶᱛᱟ ᱥᱩᱥᱟᱹᱨᱤᱭᱟᱹ ᱠᱟᱱᱟ ᱠᱚ, ᱥᱟᱹᱫᱷᱩ ᱨᱟᱢᱪᱟᱸᱫᱽ ᱢᱩᱨᱢᱩ, ᱚᱞ ᱜᱩᱨᱩ ᱨᱚᱜᱷᱩᱱᱟᱛᱷ ᱢᱩᱨᱢᱩ, ᱛᱤᱞᱠᱟᱹ ᱢᱟᱹᱡᱷᱤ ᱢᱩᱨᱢᱩ, ᱥᱤᱫᱩ ᱠᱟᱹᱱᱦᱩ ᱢᱩᱨᱢᱩ, ᱯᱷᱩᱞᱳ ᱡᱷᱟᱱᱚ ᱢᱩᱨᱢᱩ, ᱚᱠᱟ ᱞᱮᱠᱟ ᱥᱚᱢᱟᱡᱽ ᱛᱟᱞᱟᱨᱮ, ᱥᱟᱱᱛᱟᱲ ᱥᱟᱶᱛᱟ ᱨᱮ ᱰᱤᱜᱽ ᱰᱤᱜᱽ ᱠᱚ ᱡᱚᱞᱚᱜ ᱠᱟᱱᱟ, ᱠᱷᱚᱫᱟ ᱠᱟᱛᱮ ᱢᱮᱱᱟᱜ ᱠᱚᱣᱟ, ᱟᱵᱚ ᱦᱚᱸ ᱠᱷᱚᱫᱟ ᱠᱟᱛᱮ ᱵᱚᱱ ᱛᱟᱦᱮᱱ ᱢᱟ᱾ ᱥᱩᱫᱷᱩ ᱯᱟᱨᱜᱟᱱᱟ ᱠᱚ, ᱢᱟᱹᱡᱷᱤ ᱠᱚᱫᱚ ᱮᱠᱞᱟ ᱫᱚ ᱵᱟᱠᱚ ᱥᱩᱥᱟᱹᱨ ᱫᱟᱲᱮᱭᱟᱜᱼᱟ᱾ ᱥᱟᱱᱟᱢ ᱢᱟᱹᱡᱷᱤ ᱠᱚ, ᱢᱟᱹᱡᱷᱤ ᱦᱚᱯᱚᱱ ᱠᱚ, ᱟᱵᱚ ᱛᱟᱞᱟᱨᱮ ᱥᱩᱞᱩᱠ ᱥᱟᱹᱜᱟᱹᱭ, ᱫᱩᱞᱟᱹᱲ ᱥᱟᱹᱜᱟᱹᱭ, ᱵᱷᱟᱜᱮ ᱥᱟᱹᱜᱟᱹᱭ ᱛᱟᱦᱮᱱ ᱢᱟ ᱟᱨ ᱵᱷᱟᱜᱮᱭᱟᱜ ᱵᱚᱱ ᱪᱚᱨᱪᱟᱭ ᱢᱟ᱾ ᱱᱚᱝᱠᱟᱱ ᱯᱨᱳᱜᱨᱟᱢ ᱠᱚ ᱡᱟᱦᱟᱸᱛᱮ ᱥᱟᱱᱛᱟᱲ ᱥᱚᱢᱟᱡᱽ ᱫᱷᱚᱨᱚᱢ ᱵᱟᱧᱪᱟᱜ ᱛᱟᱵᱚᱱᱟ, ᱟᱵᱚ ᱛᱟᱞᱟᱨᱮ ᱢᱤᱫᱩᱜ ᱦᱤᱡᱩᱜᱼᱟ, ᱡᱩᱢᱤᱫᱚᱜ ᱦᱤᱡᱩᱜᱼᱟ, ᱱᱚᱝᱠᱟᱱᱟᱜ ᱯᱨᱳᱜᱨᱟᱢ ᱵᱚᱱ ᱠᱚᱨᱟᱣ ᱢᱟ᱾ ᱡᱟᱦᱟᱸ ᱧᱩ ᱵᱷᱩᱴᱠᱟᱹᱝ ᱠᱚ, ᱚᱱᱟ ᱠᱚᱫᱚ ᱵᱚᱱ ᱵᱟᱹᱜᱤ ᱢᱟ, ᱥᱟᱦᱟᱭ ᱢᱟᱵᱚᱱ᱾ ᱧᱮᱞᱟᱵᱚᱱ ᱟᱵᱚᱣᱟᱜ ᱥᱟᱱᱛᱟᱲ ᱥᱟᱶᱛᱟ ᱵᱷᱟᱜᱮᱜᱼᱟ, ᱥᱩᱥᱟᱹᱨᱚᱜᱼᱟ, ᱱᱟᱯᱟᱭ ᱨᱮᱵᱚ ᱛᱟᱦᱮᱱᱟ᱾ ᱢᱟ ᱮᱱᱠᱷᱟᱱ ᱛᱮᱦᱮᱧᱟᱜ ᱡᱟᱦᱟᱸ ᱜᱷᱟᱨᱚᱸᱡᱽ ᱥᱟᱱᱛᱤ ᱵᱚᱸᱜᱟ ᱵᱩᱨᱩ ᱜᱟᱞᱚᱪ ᱟᱠᱷᱲᱟ ᱱᱚᱰᱮ ᱜᱮᱵᱚ ᱛᱷᱩᱠᱩᱢ ᱫᱚᱦᱚ ᱠᱮᱜᱼᱟ᱾ ᱡᱟᱦᱟᱸ ᱥᱮᱫ ᱟᱞᱚ ᱛᱟᱵᱚᱱᱟ, ᱱᱤᱛᱚᱜ ᱜᱮ ᱟᱵᱚᱨᱮᱱ ᱱᱮᱣᱛᱟ ᱯᱮᱲᱟ ᱠᱚ ᱟᱛᱟᱝ ᱫᱟᱨᱟᱢ ᱟᱹᱜᱩ ᱵᱟᱭ ᱠᱚ ᱟᱹᱜᱩ ᱠᱚᱣᱟ ᱵᱚᱱ᱾ ᱡᱚᱦᱟᱨ ᱜᱮ, ᱤᱧᱟᱹᱜ ᱧᱩᱛᱩᱢ ᱦᱩᱭᱩᱜ ᱠᱟᱱᱟ ᱯᱷᱩᱨᱜᱟᱹᱞ ᱠᱤᱥᱠᱩ᱾ ᱤᱧ ᱢᱤᱫᱴᱟᱝ ᱚᱱᱚᱬᱦᱮᱧ ᱞᱟᱹᱭ ᱟᱯᱮ ᱠᱟᱱᱟ᱾ ᱢᱩᱱᱤᱨᱟᱢ ᱵᱚᱱᱥᱤ, ᱰᱟᱸᱰᱟ ᱨᱮᱛᱟᱭ ᱵᱚᱱᱥᱤ, ᱢᱩ ᱛᱮ ᱟᱨᱟᱜ ᱡᱟᱢᱟ, ᱞᱚᱠᱟ ᱨᱮᱱᱟᱜ ᱫᱟᱠᱟᱭ ᱮᱢᱟ, ᱞᱩᱞᱩ ᱨᱟᱹᱯᱩ ᱟᱛᱮ ᱩᱯᱤ ᱥᱟᱵ ᱠᱚᱣᱟ᱾ ᱯᱟᱲᱦᱟᱜ ᱠᱟᱱᱟᱭ ᱥᱮ ᱟᱢ ᱦᱚᱸ? ᱚᱱᱟᱜᱮ ᱛᱤᱸᱜᱩ ᱟᱹᱰᱤ ᱵᱷᱟᱜᱮ ᱵᱚᱞᱮ ᱵᱟᱝ ᱦᱮᱡ ᱥᱟᱦᱚᱥ ᱮᱢ ᱠᱟᱫᱟ, ᱚᱱᱟᱜᱮ ᱵᱷᱟᱜᱮ᱾ ᱯᱷᱩᱨᱜᱟᱹᱞ ᱠᱤᱥᱠᱩ ᱟᱹᱰᱤ ᱥᱟᱦᱚᱥ ᱠᱟᱛᱮ ᱜᱮ ᱫᱮᱡ ᱞᱮᱱᱟᱭ, ᱢᱮᱱᱠᱷᱟᱱ ᱩᱱᱟᱹᱜ ᱜᱟᱱ ᱦᱚᱲ ᱛᱟᱞᱟ ᱨᱮᱜᱮ ᱜᱷᱟᱵᱲᱟᱣ ᱜᱚᱫᱚᱜ ᱠᱟᱱ ᱛᱟᱵᱚᱱᱟ᱾ ᱱᱚᱜᱼᱚᱭ ᱡᱮ ᱥᱟᱦᱚᱥ ᱠᱟᱛᱮ ᱫᱮᱡ ᱟᱠᱟᱱᱟᱭ, ᱱᱚᱣᱟ ᱜᱮ ᱟᱹᱰᱤ ᱢᱟᱨᱟᱝ ᱠᱟᱛᱷᱟ ᱠᱟᱱᱟ᱾ ᱦᱮᱸ, ᱥᱟᱨᱦᱟᱣ ᱛᱟᱵᱚᱱ ᱯᱮ ᱡᱟᱦᱟᱸᱭ ᱯᱷᱩᱨᱜᱟᱹᱞ ᱠᱤᱥᱠᱩ ᱥᱟᱦᱚᱥ ᱠᱟᱛᱮ ᱫᱮᱡ ᱞᱮᱱ ᱜᱮᱭᱟᱭ, ᱢᱮᱱᱠᱷᱟᱱ ᱵᱚᱛᱚᱨᱮ ᱵᱩᱡᱷᱟᱹᱣ ᱞᱮᱱᱟ ᱦᱚᱲ ᱥᱟᱢᱟᱝ ᱨᱮ ᱦᱚᱯᱚᱱ ᱦᱚᱯᱚᱱ ᱜᱤᱫᱽᱨᱟᱹ ᱦᱩᱭ ᱠᱟᱛᱮ ᱱᱚᱜᱼᱚᱭ ᱡᱮ ᱱᱚᱣᱟ ᱥᱟᱦᱚᱥ ᱮᱜᱼᱟᱭ, ᱱᱚᱣᱟ ᱜᱮ ᱟᱹᱰᱤ ᱢᱟᱨᱟᱝ᱾ ᱟᱨ ᱡᱟᱦᱟᱸᱭ ᱠᱚ ᱡᱩᱫᱤ ᱚᱱᱠᱟ ᱚᱱᱚᱬᱦᱮ ᱠᱚᱵᱚᱱ ᱞᱟᱹᱭᱟ, ᱱᱚᱰᱮ ᱧᱩᱛᱩᱢ ᱵᱚᱱ ᱴᱤᱰᱟᱹᱜ ᱦᱚᱴᱚ ᱠᱟᱜᱼᱟ, ᱵᱟᱝᱠᱷᱟᱱ ᱨᱮᱥᱴ ᱵᱚᱱ ᱦᱟᱛᱟᱣᱮᱫᱼᱟ᱾ ᱱᱮᱣᱛᱟ ᱯᱮᱲᱟ ᱠᱚ ᱟᱛᱟᱝ ᱫᱟᱨᱟᱢ ᱟᱹᱜᱩ